ᱪᱮᱫ ᱠᱚᱧ ᱵᱟᱯ ᱟᱠᱟᱫ ᱛᱟᱭᱟ, ᱰᱚᱵᱚᱞ ᱢᱮᱫ ᱧᱮᱞ ᱧᱟᱢᱮᱫ ᱛᱟᱭᱟ᱾ ᱦᱚᱸ᱾ ᱵᱟᱝ, ᱩᱱᱤ ᱠᱩᱲᱤᱭᱟᱜ ᱰᱚᱵᱚᱞ ᱢᱚᱪᱟ, ᱰᱚᱵᱚᱞ ᱢᱮᱫ᱾ ᱵᱟᱝ, ᱪᱮᱫᱟᱜ ᱵᱟᱝ? ᱥᱟᱱᱟᱢ ᱠᱚ ᱥᱟᱹᱜᱩᱱ ᱫᱟᱨᱟᱢ ᱛᱮᱦᱮᱧ ᱟᱨ ᱢᱤᱫᱴᱟᱝ ᱱᱟᱣᱟ ᱵᱞᱚᱜ ᱛᱮ᱾ ᱟᱨ ᱛᱮᱦᱮᱧ ᱫᱚ ᱦᱟᱸᱜ ᱵᱟᱹᱦᱩ ᱤᱫᱤᱧ ᱦᱮᱡ ᱞᱮᱱ ᱛᱟᱦᱮᱱᱟ ᱟᱨ ᱵᱟᱹᱦᱩᱧ ᱤᱫᱤᱭᱮ ᱠᱟᱱᱟ ᱦᱟᱸᱜ᱾ ᱟᱨ ᱮᱠᱡᱟᱢ ᱛᱟᱠᱚ ᱯᱩᱨᱟᱹ ᱪᱟᱵᱟ ᱟᱠᱟᱱᱟ ᱦᱟᱸᱜ᱾ ᱟᱨ ᱛᱮᱦᱮᱧ ᱜᱮ ᱪᱟᱵᱟᱭᱮᱱ ᱛᱟᱯᱮᱭᱟ ᱪᱮ? ᱟᱨ ᱨᱩᱣᱟᱹᱲ ᱠᱟᱱᱟᱞᱤᱧ ᱦᱟᱸᱜ ᱱᱤᱛᱚᱜ ᱠᱩᱞᱤᱣᱟᱲᱟ ᱥᱮᱫ ᱛᱮ, ᱥᱩᱠᱟᱹᱯᱩᱲᱟᱹ ᱵᱚᱞ ᱯᱩᱲᱤᱭᱟᱹ ᱥᱩᱨ ᱫᱷᱟᱨᱟ ᱧᱚᱜ ᱨᱮ ᱢᱮᱱᱟᱜ ᱞᱤᱧᱟ᱾ ᱟᱨ ᱠᱩᱞᱤᱣᱟᱲᱟ ᱛᱚᱦᱥᱤᱞ ᱚᱯᱷᱤᱥ ᱨᱮ ᱦᱟᱸᱜ ᱠᱟᱹᱢᱤ ᱠᱟᱹᱴᱤᱡ ᱢᱮᱱᱟᱜ ᱧᱚᱜᱼᱟ, ᱟᱨ ᱚᱸᱰᱮ ᱠᱷᱚᱱᱟᱜ ᱦᱟᱸᱜ ᱵᱟᱹᱨᱯᱟᱫᱟ ᱨᱮ ᱠᱟᱹᱢᱤ ᱠᱟᱹᱴᱤᱡ ᱢᱮᱱᱟᱜ ᱧᱚᱜ ᱠᱟᱜᱼᱟ᱾ ᱟᱨ ᱱᱤᱛᱚᱜ ᱩᱰᱩᱠ ᱪᱟᱞᱟᱣ ᱦᱩᱭᱩᱜ ᱠᱟᱱᱟ ᱦᱟᱸᱜ᱾ ᱟᱨ ᱫᱮᱞᱟ ᱛᱚᱵᱮ ᱵᱞᱚᱜ ᱨᱮ ᱱᱚᱝᱠᱟ ᱠᱚᱱᱴᱤᱱᱤᱭᱩ ᱛᱟᱦᱮᱱ ᱛᱟᱵᱚᱱ ᱯᱮ᱾ ᱛᱮᱦᱮᱧᱟᱜ ᱟᱹᱞᱤᱧᱟᱜ ᱟᱹᱰᱤ ᱫᱤᱱ ᱯᱚᱨᱮ ᱵᱞᱚᱜ ᱵᱮᱱᱟᱣ ᱧᱚᱜ ᱦᱩᱭᱩᱜ ᱠᱟᱱᱟ, ᱠᱚᱱᱴᱤᱱᱤᱭᱩ ᱛᱟᱦᱮᱱ ᱢᱟ ᱛᱟᱵᱚᱱ᱾ ᱟᱨ ᱯᱷᱟᱭᱱᱟᱞᱤ ᱥᱮᱴᱮᱨ ᱦᱩᱭ ᱠᱟᱱᱟ ᱞᱚᱥᱤ ᱫᱚᱠᱟᱱ᱾ ᱱᱚᱣᱟ ᱫᱚ ᱠᱨᱤᱥᱱᱟ ᱞᱚᱥᱤ, ᱟᱨ ᱩᱥᱛᱤᱭᱟ ᱜᱟᱰᱟ ᱥᱩᱨ ᱨᱮ᱾ ᱟᱞᱮ ᱥᱮᱫ ᱠᱷᱚᱱᱟᱜ ᱫᱚ ᱯᱟᱨᱚᱢ ᱜᱚᱫᱚᱜ ᱡᱚᱡᱚᱢ ᱛᱤ ᱯᱟᱦᱴᱟ᱾ ᱟᱨ ᱧᱩ ᱧᱚᱜ ᱞᱟᱹᱜᱤᱫ ᱞᱤᱧ ᱱᱚᱣᱟ ᱥᱤᱡᱤᱱ ᱨᱮᱭᱟᱜ ᱯᱷᱟᱥᱴ ᱞᱚᱥᱤ ᱫᱚᱠᱟᱱ ᱦᱮᱡ ᱠᱟᱱᱟ ᱱᱚᱣᱟ 2026 ᱨᱮ᱾ ᱟᱨ ᱥᱤᱛᱩᱝ ᱫᱚ ᱛᱮᱦᱮᱧ ᱩᱱᱟᱹᱜ ᱵᱟᱭ ᱥᱤᱛᱩᱝ ᱨᱮᱦᱚᱸ, ᱮᱱᱛᱮ ᱨᱮᱦᱚᱸ ᱪᱟᱠᱷᱟ ᱛᱟᱨᱟ ᱧᱚᱜ ᱦᱩᱭᱩᱜᱼᱟ᱾ ᱟᱹᱰᱤ ᱫᱤᱱ ᱯᱚᱨᱮ ᱞᱤᱧ ᱦᱮᱡ ᱟᱠᱟᱱᱟ ᱵᱟᱡᱟᱨ, ᱟᱫᱚ ᱢᱮᱱᱮᱫ ᱞᱤᱧ ᱞᱚᱥᱤ ᱛᱮᱱᱟᱜ ᱨᱮᱦᱚᱸ ᱞᱟᱝ ᱡᱟᱞ ᱛᱟᱨᱟᱭᱟ, ᱪᱮᱫ ᱞᱟᱝ ᱡᱚᱢᱟ? ᱤᱧᱟᱹᱜ ᱯᱷᱮᱵᱟᱨᱮᱴ ᱞᱚᱥᱤ ᱫᱚᱠᱟᱱ᱾ ᱟᱢᱟᱜ ᱯᱷᱮᱵᱟᱨᱮᱴ? ᱯᱷᱮᱵᱟᱨᱮᱴ ᱜᱮᱛᱟᱢ ᱞᱚᱥᱤ ᱥᱮ ᱱᱚᱣᱟ ᱫᱚᱠᱟᱱ ᱜᱮᱛᱟᱢ ᱞᱚᱥᱤ? ᱱᱚᱰᱮᱱᱟᱜ ᱞᱚᱥᱤ᱾ ᱱᱚᱰᱮᱱᱟᱜ ᱞᱚᱥᱤ ᱯᱚᱥᱚᱱᱫ ᱫᱷᱟᱨᱟ ᱜᱮᱭᱟ᱾ ᱫᱤᱱ ᱠᱟᱞᱚᱢ ᱨᱮᱞᱟᱝ ᱧᱩ ᱞᱮᱜᱼᱟ, ᱛᱤᱱᱟᱹᱜ? 10 ᱴᱟᱠᱟ ᱯᱩᱭᱥᱟᱹ ᱵᱟᱞᱟᱝ ᱮᱢᱟ᱾ ᱵᱟᱝᱟ, ᱢᱤᱫ ᱡᱚᱠᱷᱟ ᱫᱚ ᱵᱟᱝᱟ, ᱟᱢ ᱫᱚ ᱚᱱᱟᱢ ᱤᱫᱤᱭᱟᱹᱧ ᱯᱮᱠᱤᱝ ᱠᱟᱛᱮ, ᱚᱱᱟ ᱫᱚ ᱵᱟᱝ᱾ ᱦᱳᱭ, ᱯᱮᱠᱤᱝ ᱨᱮ ᱤᱫᱤᱭᱟᱫ ᱛᱮ 10 ᱴᱟᱠᱟ ᱯᱩᱭᱥᱟᱹ ᱱᱚᱣᱟ ᱫᱚᱠᱟᱱ ᱨᱮ ᱵᱟᱹᱧ ᱮᱢ ᱠᱟᱫ ᱛᱟᱦᱮᱸᱫ᱾ ᱟᱹᱰᱤ ᱠᱚᱲᱟ ᱠᱚ ᱥᱟᱡᱟᱣ ᱟᱠᱟᱫ ᱱᱚᱣᱟ ᱠᱨᱤᱥᱱᱟ ᱞᱚᱥᱤ ᱫᱚᱠᱟᱱ᱾ ᱪᱮᱛᱟᱱ ᱨᱮ ᱦᱟᱱᱮ ᱧᱮᱞᱚᱜ ᱠᱟᱱᱟ᱾ ᱰᱚᱵᱚᱞ ᱢᱮᱫ ᱤᱧ ᱧᱮᱞᱮᱫ ᱛᱟᱭ ᱫᱚ, ᱩᱱᱤ ᱵᱚᱸᱜᱟ ᱦᱟᱜ ᱢᱟ᱾ ᱥᱮ, ᱦᱮᱸ? ᱟᱢ ᱫᱚ ᱪᱮᱫ ᱠᱚᱢ ᱯᱟᱯ ᱠᱟᱜ? ᱪᱮᱫ ᱠᱚᱧ ᱯᱟᱯ ᱠᱟᱜ ᱛᱮ ᱰᱚᱵᱚᱞ ᱢᱮᱫ ᱤᱧ ᱧᱮᱞ ᱧᱟᱢᱮᱫ ᱛᱟᱭᱟ? ᱦᱚᱸ᱾ ᱦᱚᱸ, ᱤᱧ ᱦᱚᱸ ᱢᱤᱫᱴᱮᱱ ᱵᱟᱨᱭᱟ ᱜᱤᱧ ᱧᱮᱞ ᱧᱟᱢᱮᱫ ᱛᱟᱭᱟ, ᱰᱚᱵᱚᱞ ᱢᱮᱫ᱾ ᱵᱟᱝ, ᱩᱱᱤ ᱠᱩᱲᱤᱭᱟᱜ ᱰᱚᱵᱚᱞ ᱢᱚᱪᱟ, ᱰᱚᱵᱚᱞ ᱢᱮᱫ᱾ ᱵᱟᱝ᱾ ᱪᱮᱫᱟᱜ ᱵᱟᱝ? ᱢᱟᱥᱮ᱾ ᱚ ᱦᱚᱸ, ᱱᱚᱛᱮ ᱠᱷᱚᱱ ᱫᱚ ᱚᱱᱠᱟ ᱜᱮ ᱧᱮᱞᱚᱜ ᱠᱟᱱᱟ᱾ ᱱᱚᱛᱮ ᱠᱷᱚᱱ ᱫᱚ ᱟᱨ ᱚᱠᱟᱭᱮᱱᱟ? ᱱᱤᱛᱚᱜ ᱢᱟ ᱴᱷᱤᱠ ᱜᱮ ᱧᱮᱞᱮᱱᱟ ᱟᱨᱦᱚᱸ᱾ ᱪᱮᱫ ᱞᱮᱠᱟ ᱪᱚᱢ ᱯᱟᱯ? ᱵᱟᱹᱧ ᱯᱟᱯ ᱟᱠᱟᱫᱼᱟ᱾ ᱦᱮᱸ? ᱟᱨ ᱪᱮᱫ ᱤᱧ ᱯᱟᱯ ᱟᱠᱟᱫᱼᱟ? ᱤᱧ ᱢᱟ ᱡᱚᱛᱚ ᱟᱢ ᱡᱮ ᱵᱤᱨᱭᱟᱱᱤ ᱵᱟᱢ ᱡᱚᱢᱟ, ᱛᱟᱦᱞᱮ ᱚᱱᱟᱢ ᱯᱟᱯ ᱟᱠᱟᱫᱼᱟ᱾ ᱠᱚᱴᱨᱟ ᱠᱚ ᱥᱟᱡᱟᱣ ᱟᱠᱟᱫᱼᱟ᱾ ᱚᱱᱛᱮ ᱠᱷᱚᱱᱟᱜ ᱠᱚ ᱟᱹᱜᱩᱭᱮᱫᱼᱟ ᱦᱟᱸᱜ ᱞᱩᱥᱤ ᱫᱚ᱾ ᱟᱨ ᱵᱮᱱᱟᱣᱮᱫ ᱜᱮᱭᱟ ᱱᱤᱛᱚᱜ, ᱪᱚᱸᱫᱟᱭ ᱪᱟᱹᱞᱩ ᱟᱠᱟᱫᱼᱟ᱾ ᱟᱹᱰᱤ ᱯᱷᱟᱸ ᱡᱟᱹᱯᱤᱫ ᱥᱟᱱᱟ ᱠᱮᱫ ᱢᱮᱭᱟ, ᱦᱮᱸ? ᱱᱚᱝᱠᱟᱱ ᱚᱲᱟᱜ ᱨᱮᱫᱚᱢ ᱛᱟᱦᱮᱸ ᱵᱟᱲᱟ ᱠᱟᱱ ᱥᱮ ᱫᱚ? ᱵᱟᱝᱟ, ᱮᱸᱰᱮ ᱦᱮᱱᱟ ᱠᱷᱚᱱ ᱟᱬᱜᱚ ᱢᱮ ᱜᱟᱹᱰᱤ ᱠᱷᱚᱱ ᱜᱮ᱾ ᱜᱟᱹᱰᱤ ᱠᱷᱚᱱ᱾ ᱱᱤᱭᱟᱹ ᱱᱚᱰᱮ ᱯᱷᱮᱱ ᱦᱟᱣᱟ ᱠᱚᱢ ᱧᱟᱢ ᱠᱮᱫ ᱠᱷᱟᱱ᱾ ᱤᱧᱟᱹᱜ ᱫᱚ ᱯᱷᱮᱱ ᱛᱤᱧ ᱢᱮᱱᱟᱜᱼᱟ, ᱤᱧ ᱢᱟᱧ ᱪᱟᱹᱞᱩ ᱞᱮᱠᱷᱟᱱ ᱜᱮ ᱯᱩᱨᱟᱹ ᱥᱚᱭ ᱥᱚᱭ ᱛᱤᱧ ᱮᱢᱟᱜᱼᱟ ᱜᱚ᱾ ᱠᱚᱢ ᱠᱚᱢ ᱛᱮ ᱵᱟᱹᱧ ᱪᱟᱹᱞᱩ ᱫᱟᱲᱮᱭᱟᱜᱼᱟ᱾ ᱪᱮᱫ ᱞᱮᱠᱟᱛᱮ ᱯᱷᱳᱴᱳ ᱩᱰᱩᱠ? ᱪᱮᱫ ᱮᱢ ᱞᱟᱜᱟᱣᱟᱜ ᱠᱟᱱᱟ? ᱤᱧ ᱢᱮᱱᱮᱫ ᱵᱩᱞᱩᱝ ᱮᱢ ᱞᱟᱜᱟᱣᱟᱜ ᱠᱟᱱᱟ᱾ ᱤᱧᱟᱹᱜ ᱢᱟ ᱦᱤᱨᱤᱡ ᱤᱫᱤᱭᱮᱱᱟ ᱱᱚᱣᱟ ᱢᱟ᱾ ᱛᱮᱦᱮᱧ ᱢᱤᱫᱴᱤᱡ ᱪᱟᱢᱚᱪ ᱩᱰᱩᱠ ᱛᱚᱨᱟᱧ ᱢᱮ᱾ ᱟᱨ ᱱᱤᱛᱚᱜ ᱫᱚ ᱦᱟᱸᱜ ᱛᱟᱵᱚ ᱚᱲᱟᱜ ᱥᱮᱱ ᱨᱩᱣᱟᱹᱲ ᱦᱮᱡ ᱦᱩᱭ ᱟᱠᱟᱱᱟ ᱵᱟᱡᱟᱨ ᱥᱮᱱ ᱠᱷᱚᱱ ᱫᱚ᱾ ᱟᱨ ᱵᱟᱹᱦᱩ ᱫᱚ ᱚᱲᱟᱜ ᱥᱮᱫ ᱨᱮ ᱢᱮᱱᱟᱭ ᱠᱟᱫᱮᱭᱟ, ᱤᱧ ᱫᱚ ᱫᱟᱬᱟ ᱵᱟᱲᱟᱧ ᱦᱮᱡ ᱟᱠᱟᱱᱟ ᱱᱚᱣᱟ ᱟᱞᱮ ᱱᱟᱣᱟ ᱜᱟᱹᱰᱭᱟᱹ ᱥᱮᱫ ᱦᱟᱸᱜ᱾ ᱟᱨ ᱱᱟᱣᱟ ᱜᱟᱹᱰᱭᱟᱹ ᱨᱮᱦᱚᱸ ᱫᱟᱜ ᱥᱮᱛᱮᱧ ᱨᱩᱣᱟᱹᱲ ᱜᱚᱫᱚᱜ ᱠᱟᱱᱟ ᱱᱚᱣᱟ ᱥᱤᱛᱩᱝ ᱫᱤᱱᱟᱜ ᱡᱷᱚᱢᱚᱨ ᱡᱟᱹᱲᱤ ᱛᱮ᱾ ᱟᱨ ᱥᱤᱛᱩᱝ ᱫᱤᱱ ᱦᱚᱸ ᱱᱮᱛᱟᱨ ᱟᱹᱰᱤ ᱡᱳᱨᱮ ᱡᱟᱹᱲᱤᱭᱮᱜᱼᱟ, ᱫᱤᱱ ᱦᱤᱞᱳᱜ ᱛᱟᱨᱟᱥᱤᱧ ᱥᱚᱢᱚᱭ ᱠᱷᱟᱱ ᱜᱮ ᱫᱟᱜ ᱦᱤᱡᱩᱜ ᱠᱟᱱᱟ᱾ ᱟᱨ ᱮᱱᱠᱷᱟᱱ ᱮᱱᱟᱝ ᱞᱚᱥᱤᱧᱚ ᱠᱷᱚᱡᱟᱜ ᱩᱰᱩᱠ ᱯᱚᱨᱮ ᱟᱹᱰᱤ ᱡᱳᱨᱮ ᱫᱟᱜ ᱠᱮᱜᱼᱟ, ᱟᱨ ᱟᱹᱰᱤ ᱡᱳᱨᱮ ᱫᱟᱜ ᱠᱮᱫ ᱠᱷᱟᱱ ᱵᱷᱤᱰᱤᱭᱳ ᱠᱚ ᱵᱟᱭ ᱵᱮᱱᱟᱣ ᱵᱟᱲᱟ ᱦᱩᱭ ᱞᱮᱱᱟ, ᱟᱨ ᱟᱹᱰᱤ ᱢᱩᱥᱠᱤᱞ ᱛᱮ ᱨᱩᱣᱟᱹᱲ ᱦᱮᱡ ᱦᱩᱭᱮᱱᱟ᱾ ᱟᱨ ᱮᱱᱠᱷᱟᱱᱤᱧ ᱢᱮᱱᱮᱫᱼᱟ, ᱚᱲᱟᱜ ᱠᱚᱨᱮᱱᱟᱜ ᱱᱟᱥᱮ ᱩᱰᱤᱡ ᱠᱟᱹᱢᱤ ᱠᱚ, ᱰᱟᱹᱝᱨᱤ ᱠᱚ ᱯᱟᱱᱛᱮ ᱥᱟᱢᱴᱟᱣ ᱵᱟᱲᱟ ᱠᱟᱛᱮ, ᱛᱚᱞ ᱵᱟᱲᱟ ᱦᱚᱴᱚ ᱠᱟᱛᱮ, ᱟᱫᱚ ᱢᱩᱪᱟᱹᱫ ᱞᱟᱹᱜᱤᱫ ᱛᱮ, ᱵᱷᱤᱰᱤᱭᱳ ᱢᱩᱪᱟᱹᱫ ᱞᱟᱹᱜᱤᱫ ᱛᱮ ᱱᱚᱛᱮ ᱫᱟᱬᱟ ᱵᱟᱲᱟ ᱫᱟᱬᱟ ᱵᱟᱲᱟ ᱦᱮᱡ ᱦᱩᱭ ᱟᱠᱟᱱᱟ ᱱᱟᱦᱟᱜ᱾ ᱟᱨ ᱛᱚᱵᱮ ᱚᱠᱟ ᱞᱮᱠᱟ ᱯᱮ ᱵᱩᱡᱷᱟᱹᱣ ᱠᱮᱜᱼᱟ ᱚᱠᱚᱭ ᱠᱚ, ᱟᱨ ᱱᱟᱥᱮ ᱫᱷᱟᱨᱟ ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ᱾ ᱟᱨ ᱢᱟ ᱛᱚᱵᱮ, ᱥᱟᱱᱟᱢ ᱠᱚ ᱡᱚᱦᱟᱨ᱾